ᱨᱚᱲ ᱵᱚᱫᱚᱞᱚᱜ ᱠᱟᱱᱟ, ᱚᱱᱟ ᱠᱷᱟᱹᱛᱤᱨ ᱦᱚᱲ ᱠᱚ ᱢᱮᱱᱮᱫᱼᱟ᱾ ᱯᱟᱥᱴᱟ ᱠᱷᱚᱱᱟᱜ ᱨᱟᱡᱽᱱᱤᱛᱤ ᱦᱚᱲ ᱴᱷᱮᱱ ᱠᱷᱚᱱ ᱴᱟᱠᱟ ᱠᱚ ᱡᱚᱢ ᱯᱟᱹᱨᱠᱟᱹᱣ ᱠᱟᱱᱟ, ᱟᱸᱡᱚᱢ ᱯᱟᱹᱨᱠᱟᱹᱣ ᱠᱟᱱᱟ ᱠᱚ᱾ ᱚᱱᱟ ᱞᱮᱠᱟᱱ ᱫᱚ ᱟᱹᱞᱤᱧ ᱴᱷᱮᱱ ᱫᱚ ᱵᱟᱹᱱᱩᱜ ᱞᱤᱧᱟ, ᱟᱹᱞᱤᱧ ᱥᱚᱨᱯᱚᱧᱪ ᱞᱤᱧ᱾ ᱮᱱᱛᱮ ᱠᱷᱟᱱ ᱟᱵᱚᱨᱮᱱ ᱦᱚᱲ ᱱᱤᱛᱚᱜ ᱢᱤᱫ ᱵᱟᱨ ᱱᱚᱝᱠᱟ ᱯᱷᱟᱥᱟᱨ ᱯᱷᱩᱥᱩᱨ ᱟᱸᱡᱚᱢᱚᱜ ᱠᱟᱱᱟ ᱡᱮ ᱛᱮᱦᱮᱧ ᱵᱟᱹᱨᱩ ᱵᱚᱱ ᱨᱩᱠᱩᱭᱟ, ᱫᱮᱞᱟ ᱥᱟᱱᱟᱢ ᱦᱚᱲ ᱵᱚᱱ ᱦᱤᱡᱩᱜᱼᱟ᱾ ᱟᱫᱚ ᱚᱱᱟ ᱵᱟᱹᱨᱩ ᱨᱩᱠᱩ ᱟᱸᱡᱚᱢ ᱛᱮ ᱥᱟᱱᱟᱢ ᱦᱚᱲ ᱠᱚ ᱦᱮᱡ ᱞᱮᱱᱟ᱾ ᱛᱚᱵᱮ ᱛᱮᱦᱮᱧ ᱱᱚᱰᱮ ᱠᱚ ᱨᱩᱠᱩ ᱠᱮᱜᱼᱟ ᱡᱚᱡᱚ᱾ ᱱᱚᱰᱮ ᱡᱚᱡᱚ ᱵᱚᱱ ᱨᱩᱠᱩᱣᱟᱫ ᱠᱚᱣᱟ᱾ ᱡᱚᱡᱚ ᱨᱩᱠᱩ ᱡᱩᱫᱤ ᱵᱚᱱ ᱢᱮᱱᱮᱜᱼᱟ, ᱛᱚ ᱟᱹᱞᱤᱧ ᱢᱮᱱᱟ, ᱛᱮᱦᱮᱧᱟᱜ ᱱᱚᱣᱟ ᱠᱮᱥ ᱨᱮ ᱡᱩᱫᱤ ᱨᱟᱡᱽᱱᱤᱛᱤ ᱠᱷᱮᱞᱳᱜ ᱠᱟᱱᱟ, ᱟᱹᱞᱤᱧ ᱵᱟᱹᱞᱤᱧ ᱠᱩᱥᱤᱭᱟᱜ ᱠᱟᱱᱟ᱾ ᱨᱟᱡᱽᱱᱤᱛᱤ ᱡᱮ ᱡᱟᱦᱟᱨ ᱯᱷᱟᱭᱫᱟ ᱤᱫᱤ ᱥᱟᱱᱟ ᱠᱚᱣᱟ᱾ ᱯᱩᱨᱟᱹ ᱡᱟᱦᱟᱸ ᱱᱤᱨᱫᱳᱥ ᱛᱮ ᱠᱷᱚᱞᱟᱥ ᱵᱚᱱ ᱢᱮᱱᱮᱜᱼᱟ, ᱚᱱᱟ ᱫᱚ ᱠᱤᱪᱷᱤ ᱫᱚ ᱠᱟᱹᱢᱤ ᱟᱠᱟᱱ ᱜᱮᱭᱟ᱾ ᱟᱨ ᱞᱟᱹᱴᱩ ᱞᱟᱹᱴᱩ ᱫᱚᱯᱷᱟ, ᱡᱟᱦᱟᱸ ᱱᱚᱱ ᱵᱮᱞᱮᱵᱩᱞ ᱫᱚᱯᱷᱟ ᱫᱚ ᱚᱪᱚᱜ ᱟᱠᱟᱱᱟ᱾ ᱱᱚᱰᱮ ᱢᱮᱱᱟᱜ ᱠᱤᱱᱟ, ᱡᱟᱦᱟᱸ ᱯᱚᱯᱩ ᱵᱟᱹᱵᱩ ᱛᱟᱹᱠᱤᱱ ᱢᱮᱱᱟᱜ ᱠᱤᱱᱟ, ᱚᱱᱟ ᱠᱚ ᱥᱟᱶ ᱥᱟᱶᱛᱮ ᱵᱟᱵᱚᱱᱜᱷᱟᱴᱤ ᱥᱚᱵ ᱰᱤᱵᱷᱤᱡᱚᱱ ᱡᱟᱦᱟᱸ ᱞᱮᱠᱟ ᱢᱟᱥᱟ ᱯᱨᱮᱥᱤᱰᱮᱱᱴ ᱫᱟᱥᱢᱟ ᱜᱚᱢᱠᱮ ᱛᱟᱹᱠᱤᱱ ᱢᱮᱱᱟᱜ ᱠᱤᱱᱟ᱾ ᱛᱮᱦᱮᱧ ᱞᱮᱠᱟᱱᱟᱜ ᱵᱚᱱᱫ ᱨᱮ ᱟᱹᱰᱤ ᱟᱭᱢᱟ ᱡᱟᱦᱟᱸ ᱞᱮᱠᱟ ᱮᱥᱮᱨ ᱧᱮᱞᱚᱜ ᱠᱟᱱ ᱛᱟᱦᱮᱸᱫ, ᱛᱮᱦᱮᱧ ᱥᱚᱨᱠᱟᱨ ᱦᱚᱸ ᱥᱚᱨᱠᱟᱨ ᱛᱮᱦᱮᱧ ᱛᱤᱨᱩᱵ ᱟᱠᱟᱱᱟ᱾ ᱡᱟᱦᱟᱸ ᱟᱡᱟᱜ ᱵᱷᱟᱝᱠᱟᱲᱟ ᱵᱩᱫᱷᱤ ᱛᱟᱦᱮᱸ ᱞᱮᱱ ᱛᱟᱦᱮᱸᱫ, ᱚᱱᱟ ᱵᱷᱟᱝᱠᱟᱲᱟ ᱵᱩᱫᱷᱤ ᱛᱮᱦᱮᱧ ᱪᱟᱵᱟ ᱟᱠᱟᱱ ᱛᱟᱭ ᱞᱮᱠᱟ ᱵᱩᱡᱷᱟᱹᱜ ᱠᱟᱱᱟ᱾ ᱡᱟᱦᱟᱸ ᱟᱯᱮ ᱠᱚᱣᱟᱜ ᱫᱟᱹᱵᱤ ᱛᱟᱦᱮᱸ ᱞᱮᱱ ᱛᱟᱦᱮᱸᱫ, ᱱᱩᱠᱩ ᱱᱤᱨᱫᱳᱥ ᱛᱮᱠᱚ ᱠᱷᱚᱞᱟᱥᱚᱜ, ᱢᱮᱱᱠᱷᱟᱱ ᱠᱮᱥ ᱫᱚ ᱠᱮᱥ ᱞᱮᱠᱟ ᱛᱮᱜᱮ ᱪᱟᱞᱟᱜᱼᱟ᱾ ᱠᱤᱪᱷᱩ ᱜᱟᱱ ᱫᱚᱯᱷᱟ ᱛᱮᱦᱮᱧ ᱠᱚ ᱠᱚᱢ ᱟᱠᱟᱫᱼᱟ, ᱡᱟᱦᱟᱸ ᱦᱟᱯ ᱢᱚᱰᱚᱨ ᱠᱮᱥ ᱥᱮ ᱢᱚᱰᱚᱨ ᱠᱮᱥ ᱠᱚ, ᱚᱱᱟ ᱠᱚ ᱥᱟᱶ ᱥᱟᱶᱛᱮ ᱡᱟᱦᱟᱸ ᱫᱚ ᱮᱢᱟᱱ ᱛᱮᱢᱟᱱ ᱡᱟᱦᱟᱸ ᱞᱮᱠᱟ ᱚᱥᱛᱨᱚ ᱥᱚᱥᱛᱨᱚ ᱥᱟᱵ ᱨᱮᱱᱟᱜ ᱡᱟᱦᱟᱸ ᱞᱮᱠᱟ ᱠᱟᱛᱷᱟ, ᱚᱱᱟ ᱠᱚ ᱠᱚᱢ ᱟᱠᱟᱫᱼᱟ᱾ ᱠᱮᱥ ᱫᱚ ᱱᱟᱜ ᱠᱮᱥ ᱞᱮᱠᱟᱭ ᱪᱟᱞᱟᱜᱼᱟ, ᱢᱮᱱᱠᱷᱟᱱ ᱡᱟᱦᱟᱸ ᱯᱨᱚᱛᱤᱥᱨᱩᱛᱤ ᱛᱟᱦᱮᱸ ᱞᱮᱱᱟ ᱫᱤᱥᱚᱢ ᱦᱚᱲ ᱴᱷᱮᱱ, ᱱᱚᱣᱟ ᱫᱤᱥᱚᱢ ᱡᱟᱠᱮᱛ ᱦᱚᱲ ᱠᱚ ᱵᱟᱲᱟᱭ ᱛᱟᱦᱮᱸᱫ, ᱱᱩᱠᱩ ᱫᱚ ᱱᱤᱨᱫᱳᱥ ᱨᱮᱠᱚ ᱠᱷᱚᱞᱟᱥᱚᱜ᱾ ᱢᱮᱱᱠᱷᱟᱱ ᱱᱚᱣᱟ ᱵᱟᱝ ᱦᱩᱭᱩᱜᱼᱟ᱾ ᱱᱚᱣᱟ ᱠᱚ ᱵᱟᱵᱚᱫ ᱛᱮ ᱟᱹᱵᱤᱱ ᱪᱮᱫ ᱵᱤᱱ ᱞᱟᱹᱭᱟ? ᱱᱚᱣᱟ ᱠᱚ ᱤᱫᱤ ᱠᱟᱛᱮ ᱱᱤᱭᱟᱹ ᱜᱮᱞᱤᱧ ᱢᱮᱱᱮᱫᱼᱟ, ᱡᱟᱦᱟᱸ ᱱᱟᱦᱟᱜ ᱟᱵᱚ ᱦᱮᱱᱟᱜ ᱟᱠᱟᱫ ᱠᱚ 34 ᱡᱚᱱ, ᱩᱱᱠᱩ ᱪᱮᱛᱟᱱ ᱨᱮ ᱡᱟᱦᱟᱸ ᱫᱚᱯᱷᱟ ᱞᱟᱜᱟᱣ ᱟᱠᱟᱱ 109 ᱟᱨ ᱵᱟᱝ 118/1, ᱱᱚᱣᱟ ᱡᱟᱦᱟᱸ ᱱᱟᱦᱟᱜ ᱱᱚᱱ ᱵᱮᱞ ᱞᱮᱠᱟᱱ ᱫᱚᱯᱷᱟ, ᱛᱚ ᱱᱚᱜᱼᱚᱭ ᱱᱚᱣᱟ ᱠᱚ ᱚᱪᱚᱜ ᱟᱠᱟᱱᱟ ᱥᱟᱹᱨᱤᱜᱮ ᱛᱮᱦᱮᱧ ᱫᱚ᱾ ᱢᱮᱱᱫᱚ ᱠᱷᱟᱹᱞᱤ ᱚᱪᱚᱜ ᱟᱠᱟᱱᱟ ᱱᱟᱦᱟᱜ, ᱢᱮᱱᱫᱚ ᱟᱨ ᱠᱮᱥ ᱠᱚᱫᱚ ᱢᱮᱱᱟᱜᱼᱟ, ᱡᱟᱦᱟᱸ ᱛᱤᱱᱟᱹᱜ ᱫᱚᱯᱷᱟ ᱠᱚᱫᱚ ᱢᱮᱱᱟᱜᱼᱟ᱾ ᱦᱳᱭ, ᱵᱟᱫ ᱵᱟᱹᱠᱤ ᱠᱤᱪᱷᱩ ᱫᱚᱯᱷᱟ ᱦᱮᱱᱟᱜᱼᱟ, ᱛᱚ ᱚᱱᱟ ᱦᱚᱸ ᱯᱩᱞᱤᱥ ᱤᱱᱠᱩᱣᱟᱨᱤ ᱪᱮᱛᱟᱱ ᱨᱮ ᱛᱟᱦᱮᱱ ᱠᱟᱱᱟ᱾ ᱛᱚ ᱯᱩᱞᱤᱥ ᱜᱮ ᱱᱟᱦᱟᱜ ᱮ ᱤᱱᱠᱩᱣᱟᱨᱤᱭᱟ, ᱡᱮᱦᱮᱛᱩ ᱮᱰᱤᱥᱚᱱᱟᱞ ᱮᱥᱯᱤ ᱜᱮ ᱟᱡ ᱮ ᱞᱟᱹᱭ ᱠᱮᱜᱼᱟ ᱡᱮ ᱤᱧ ᱚᱱᱟ ᱠᱚᱨᱮ ᱦᱚᱸᱧ ᱥᱚᱦᱚᱡᱳᱜᱽ ᱯᱮᱭᱟ, ᱟᱨ ᱚᱱᱟ ᱡᱟᱦᱟᱸ ᱫᱚᱯᱷᱟ ᱞᱟᱜᱟᱜᱼᱟ ᱚᱱᱟ ᱫᱚᱵᱚᱱ ᱪᱷᱤᱸᱰᱟᱹᱣᱟ᱾ ᱚᱱᱟ ᱢᱟ ᱧᱮᱞᱚᱜ ᱠᱟᱱ ᱛᱟᱦᱮᱸᱫ ᱡᱮ ᱥᱤᱥᱤ ᱠᱮᱢᱮᱨᱟ ᱯᱷᱩᱴᱮᱡᱽ ᱢᱮᱱᱟᱜᱼᱟ ᱱᱚᱰᱮ᱾ ᱢᱮᱱᱫᱚ ᱯᱩᱭᱞᱩ ᱠᱟᱭᱛᱮ ᱯᱩᱞᱤᱥ ᱯᱨᱚᱥᱟᱥᱚᱱᱤᱠ ᱟᱹᱫᱤᱵᱟᱹᱥᱤ ᱦᱚᱲ ᱥᱮ ᱱᱤᱨᱤᱦᱚ ᱟᱹᱫᱤᱵᱟᱹᱥᱤ ᱦᱟᱛ ᱛᱮ ᱦᱮᱞᱟᱣ ᱟᱠᱟᱫ᱾ ᱪᱮᱫ ᱟᱨ ᱢᱮᱱᱟᱜᱼᱟ ᱵᱟᱹᱠᱤ? ᱦᱚᱸ ᱮᱠᱪᱩᱭᱮᱞᱤ ᱯᱩᱞᱤᱥ ᱦᱟᱛ ᱛᱮ ᱨᱟᱠᱟᱵ ᱟᱠᱟᱫᱼᱟ᱾ ᱛᱚ ᱱᱚᱣᱟ ᱤᱫᱤ ᱠᱟᱛᱮ ᱟᱵᱚ ᱠᱟᱣᱩᱱᱴᱟᱨ ᱠᱮᱥ ᱦᱚᱸ ᱯᱚᱠᱟᱣ ᱟᱠᱟᱱᱟ᱾ ᱦᱚᱸ᱾ ᱛᱚ ᱱᱚᱣᱟ ᱠᱟᱣᱩᱱᱴᱟᱨ ᱠᱮᱥ ᱦᱩᱭ ᱟᱠᱟᱱᱟ, ᱢᱟᱱᱮ ᱟᱭᱤᱱ ᱚᱱᱩᱡᱟᱭᱤ ᱜᱮ ᱯᱩᱞᱤᱥ ᱪᱮᱛᱟᱱ ᱨᱮᱦᱚᱸ ᱠᱟᱨᱡᱟᱱᱩᱥᱴᱷᱟᱱ ᱤᱫᱤᱜᱼᱟ᱾ ᱮᱱᱛᱮᱠᱷᱟᱱ ᱛᱮᱦᱮᱧ ᱡᱟᱦᱟᱸ ᱦᱚᱲ ᱵᱚᱱ ᱡᱟᱣᱨᱟ ᱞᱮᱱᱟ, ᱡᱟᱦᱟᱸ ᱠᱷᱟᱹᱛᱤᱨ, ᱡᱟᱦᱟᱸ ᱨᱚᱲ ᱫᱚ ᱛᱟᱦᱮᱸ ᱠᱟᱱᱟ, ᱠᱚᱢᱤᱴᱢᱮᱱᱴ ᱫᱚ ᱛᱟᱦᱮᱸ ᱠᱟᱱᱟ ᱡᱮ ᱟᱹᱫᱤᱵᱟᱹᱥᱤ ᱦᱚᱲ ᱠᱚ ᱡᱟᱦᱟᱸ 34 ᱡᱚᱱ ᱡᱟᱦᱟᱸ ᱠᱚ ᱵᱚᱞᱚ ᱟᱠᱟᱱᱟ ᱵᱷᱤᱛᱤᱨ ᱛᱮ, ᱛᱷᱟᱱᱟ ᱵᱷᱤᱛᱤᱨ ᱨᱮ ᱢᱮᱱᱟᱜ ᱠᱚᱣᱟ, ᱱᱩᱠᱩ ᱱᱤᱨᱫᱳᱥ ᱛᱮᱵᱚᱱ ᱠᱷᱚᱞᱟᱥ ᱠᱚᱣᱟ᱾ ᱱᱚᱣᱟ ᱱᱤᱨᱫᱳᱥ ᱠᱷᱚᱞᱟᱥ ᱡᱟᱦᱟᱸ ᱥᱟᱱᱟᱢ ᱦᱚᱲᱟᱜ ᱢᱚᱪᱟ ᱨᱮ ᱟᱸᱡᱚᱢᱚᱜ ᱠᱟᱱ ᱛᱟᱦᱮᱸᱱ, ᱱᱚᱣᱟ ᱱᱤᱛᱚᱜ ᱮᱲᱮ ᱟᱠᱟᱱᱟ ᱪᱮ ᱥᱟᱹᱨᱤ ᱟᱠᱟᱱᱟ? ᱮᱠᱪᱩᱭᱮᱞᱤ ᱚᱱᱟ ᱦᱚᱲ ᱢᱟ ᱛᱟᱵᱚᱱ ᱱᱤᱨᱫᱳᱥ ᱜᱮᱭᱟ ᱠᱚ, ᱛᱚ ᱡᱮᱦᱮᱛᱩ ᱱᱤᱛ ᱡᱮᱞ ᱛᱮ ᱩᱛᱟᱹᱨ ᱠᱚ ᱥᱮᱴᱮᱨ ᱟᱠᱟᱱᱟ, ᱮᱱᱠᱷᱟᱱ ᱚᱸᱰᱮᱱᱟᱜ ᱡᱟᱦᱟᱸ ᱥᱤᱥᱴᱮᱢᱮᱴᱤᱠ ᱛᱟᱦᱮᱱ ᱠᱟᱱᱟ, ᱚᱱᱟ ᱫᱷᱟᱨᱟ ᱟᱠᱟᱨ ᱛᱮᱜᱮ ᱱᱟᱥᱮ ᱟᱵᱚ ᱛᱟᱲᱟᱢ ᱧᱚᱜ ᱦᱩᱭ ᱟᱵᱚᱱᱟ᱾ ᱦᱚᱭᱛᱳ ᱡᱟᱦᱟᱸ ᱞᱟᱹᱴᱩ ᱞᱟᱹᱴᱩ ᱫᱚᱯᱷᱟ ᱞᱟᱜᱟᱣ ᱟᱠᱟᱱᱟ, ᱚᱱᱟ ᱚᱪᱚᱜ ᱠᱟᱛᱮ ᱚᱱᱟ ᱚᱲᱟᱜ ᱨᱮᱱ ᱡᱟᱦᱟᱸ ᱱᱟᱦᱟᱜ ᱦᱮᱱᱟᱜ ᱠᱚ, ᱜᱟᱨᱰᱤᱭᱟᱱ ᱠᱚ ᱛᱟᱠᱚ ᱠᱚ ᱡᱮᱞ ᱟᱠᱟᱱᱟ, ᱮᱱᱠᱷᱟᱱ ᱟᱠᱚ ᱚᱲᱟᱜ ᱦᱚᱲ, ᱚᱲᱟᱜ ᱩᱭᱦᱟᱹᱨ ᱦᱚᱸ, ᱟᱠᱚᱣᱟᱜ ᱢᱚᱱᱮ ᱦᱚᱸ ᱩᱭᱦᱟᱹᱨ ᱠᱟᱛᱮ ᱡᱮ ᱡᱩᱫᱤ ᱚᱱᱟ ᱟᱵᱚ ᱵᱚᱱ ᱫᱚᱨᱠᱟᱨᱚᱜ ᱠᱟᱱᱟ, ᱮᱱᱠᱷᱟᱱ ᱦᱚᱭᱛᱳ ᱴᱟᱭᱤᱢ ᱠᱟᱹᱡ ᱮ ᱦᱟᱛᱟᱣ ᱧᱚᱜᱟ, ᱮᱱᱠᱷᱟᱱ ᱩᱱᱟᱹᱜ ᱴᱟᱭᱤᱢ ᱫᱷᱟᱹᱨᱤᱡ ᱪᱮᱫ ᱟᱵᱚᱨᱮᱱ ᱩᱱᱠᱩ 34 ᱡᱚᱱ ᱡᱮᱞ ᱨᱮᱠᱚ ᱛᱟᱦᱮᱱᱟ ᱠᱤ? ᱚᱱᱟ ᱵᱟᱭ ᱥᱚᱢᱵᱷᱚᱵᱚᱜ ᱠᱟᱱᱟ᱾ ᱵᱟᱝ, ᱱᱚᱣᱟ ᱴᱟᱭᱤᱢ ᱨᱮᱱᱟᱜ ᱡᱟᱦᱟᱸ ᱠᱟᱛᱷᱟ ᱢᱮᱱᱫᱚ, ᱛᱮᱦᱮᱧ ᱫᱚ ᱟᱹᱫᱤᱵᱟᱹᱥᱤ ᱫᱚ ᱱᱚᱰᱮ ᱫᱚ ᱯᱩᱨᱟᱹ ᱠᱚ ᱦᱟᱨᱟᱭᱮᱱᱟ᱾ ᱴᱟᱭᱤᱢ ᱫᱚ ᱪᱮᱫ? ᱱᱚᱰᱮ ᱚᱱᱠᱟ ᱵᱚᱱ ᱢᱮᱱᱠᱷᱟᱱ ᱫᱚ ᱦᱟᱨᱟᱣ ᱫᱚ ᱱᱟᱦᱟᱜ ᱟᱹᱫᱤᱵᱟᱹᱥᱤ ᱫᱚ ᱵᱟᱵᱚᱱ ᱦᱟᱨᱟᱣ ᱠᱟᱱᱟ᱾ ᱟᱵᱚ ᱯᱩᱨᱟᱹ ᱡᱟᱦᱟᱸ ᱱᱤᱨᱫᱳᱥ ᱛᱮ ᱠᱷᱚᱞᱟᱥ ᱵᱚᱱ ᱢᱮᱱᱮᱫᱼᱟ, ᱚᱱᱟ ᱫᱚ ᱠᱤᱪᱷᱤ ᱫᱚ ᱠᱟᱹᱢᱤ ᱟᱠᱟᱱ ᱜᱮᱭᱟ᱾ ᱟᱨ ᱞᱟᱹᱴᱩ ᱞᱟᱹᱴᱩ ᱫᱚᱯᱷᱟ ᱡᱟᱦᱟᱸ ᱱᱚᱱ ᱵᱮᱞᱮᱵᱩᱞ ᱫᱚᱯᱷᱟ ᱫᱚ ᱚᱪᱚᱜ ᱟᱠᱟᱱᱟ᱾ ᱛᱚ ᱡᱟᱦᱟᱸ ᱦᱟᱞᱠᱟ ᱯᱷᱩᱞᱠᱟ ᱦᱮᱱᱟᱜᱼᱟ, ᱚᱱᱟ ᱟᱠᱚᱣᱟᱜ ᱯᱩᱞᱤᱥᱟᱜ ᱤᱱᱠᱩᱣᱟᱨᱤ ᱨᱮᱜᱮ ᱠᱚ ᱫᱩᱨᱵᱚᱞᱟ᱾ ᱟᱨ ᱟᱵᱚᱨᱮᱱ ᱦᱚᱲ ᱚᱠᱟ ᱞᱮᱠᱟᱛᱮ ᱱᱮᱭᱟᱭ ᱠᱚ ᱧᱟᱢᱟ ᱱᱤᱨᱫᱳᱥ ᱛᱮ, ᱚᱱᱟ ᱱᱟᱦᱟᱜ ᱦᱮᱱᱟᱜᱼᱟ ᱥᱮᱠᱮᱱᱰ ᱥᱴᱮᱯ ᱫᱚ᱾ ᱜᱚᱢᱠᱮ, ᱦᱚᱲ ᱠᱚ ᱠᱩᱠᱞᱤ ᱠᱟᱱ ᱛᱟᱦᱮᱸᱱ, ᱡᱩᱫᱤ ᱟᱵᱚ ᱵᱮᱞ ᱨᱮᱱᱟᱝ ᱜᱮ ᱛᱟᱦᱮᱸ ᱠᱟᱱᱟ, ᱮᱱᱠᱷᱟᱱ ᱱᱚᱣᱟ ᱢᱟ ᱟᱠᱚ ᱚᱲᱟᱜ ᱨᱮᱱ ᱯᱷᱮᱢᱤᱞᱤ ᱛᱮᱠᱚ ᱵᱮᱞ ᱠᱮᱠᱚᱣᱟ᱾ ᱱᱚᱜᱼᱚᱭ ᱡᱮ ᱟᱹᱫᱤᱵᱟᱹᱥᱤ ᱠᱚ ᱱᱩᱱᱟᱹᱝ ᱫᱤᱱ ᱠᱚ ᱫᱷᱟᱨᱱᱟ ᱠᱮᱜᱼᱟ, ᱱᱚᱣᱟ ᱫᱷᱟᱨᱱᱟ ᱯᱟᱪᱷᱞᱮ ᱨᱮᱱᱟᱜ ᱨᱤᱡᱤᱱ ᱪᱮᱫ ᱠᱟᱱᱟ? ᱪᱮᱫ ᱚᱱᱠᱟᱱ ᱠᱟᱨᱚᱱ ᱛᱟᱦᱮᱸᱱᱟ ᱡᱟᱦᱟᱸ ᱠᱷᱚᱲ ᱨᱮ ᱛᱮᱦᱮᱧ ᱥᱟᱱᱟᱢ ᱦᱚᱲ ᱠᱚ ᱦᱮᱡ ᱞᱮᱱ ᱛᱟᱦᱮᱸᱱ, ᱡᱟᱦᱟᱸ ᱥᱚᱵᱫᱚ ᱟᱸᱡᱚᱢ ᱠᱟᱛᱮ ᱪᱮᱫ ᱞᱮᱠᱟ ᱵᱤᱱ ᱵᱩᱡᱷᱟᱹᱣᱟ? ᱟᱹᱞᱤᱧ ᱱᱤᱭᱟᱹ ᱜᱮᱞᱤᱧ ᱡᱮ ᱩᱭᱦᱟᱹᱨᱮᱜᱼᱟ, ᱡᱟᱦᱟᱸ ᱥᱮ ᱟᱵᱚ ᱟᱠᱚ ᱚᱲᱟᱜ ᱨᱮᱱ ᱦᱚᱸᱠᱚ ᱵᱮᱞ ᱫᱟᱲᱮᱭᱟᱜ ᱠᱚ ᱜᱮᱭᱟ, ᱥᱟᱹᱨᱤ ᱠᱟᱛᱷᱟ ᱜᱮ᱾ ᱠᱤᱱᱛᱩ ᱚᱸᱰᱮ ᱡᱟᱦᱟᱸ ᱛᱟᱦᱮᱱ ᱠᱟᱱᱟ ᱱᱚᱱ ᱵᱮᱞᱮᱵᱩᱞ ᱞᱮᱠᱟᱱ ᱫᱚᱯᱷᱟ ᱡᱟᱦᱟᱸ ᱞᱟᱜᱟᱣ ᱠᱟᱱᱟ, ᱱᱚᱜᱼᱚᱭ ᱱᱚᱣᱟ ᱫᱚᱯᱷᱟ ᱠᱚᱫᱚ ᱛᱟᱦᱮᱱ ᱵᱟᱭ ᱚᱪᱚᱜᱚᱜ ᱠᱟᱱᱟ᱾ ᱚᱱᱟ ᱤᱫᱤ ᱠᱟᱛᱮᱫ ᱜᱮ ᱱᱟᱦᱟᱜ ᱟᱵᱚ ᱫᱷᱟᱨᱚᱱᱟ ᱨᱮᱦᱚᱸ ᱵᱚᱱ ᱫᱩᱲᱩᱵ ᱮᱱᱟ᱾ ᱟᱨ ᱚᱱᱟ ᱥᱟᱞᱟᱜ ᱛᱮ ᱱᱤᱛᱚᱜ ᱟᱵᱚ ᱥᱟᱞᱟᱜ ᱮᱰᱤᱥᱚᱱᱟᱞ ᱮᱥᱯᱤ ᱦᱚᱸᱠᱤᱱ ᱜᱟᱞᱚᱪ ᱟᱠᱟᱫᱼᱟ, ᱟᱨ ᱵᱟᱝ ᱯᱷᱩᱴᱮᱡᱽ ᱠᱚᱦᱚᱸ ᱵᱚᱱ ᱧᱮᱞᱮᱫ ᱜᱮᱭᱟ, ᱡᱟᱦᱟᱸ ᱵᱚᱱ ᱨᱟᱠᱟᱵ ᱟᱠᱟᱫ ᱜᱮᱭᱟ ᱱᱟᱦᱟᱜ ᱡᱮᱛᱮ ᱢᱤᱰᱤᱭᱟ ᱠᱚ ᱜᱮ ᱛᱟᱵᱚᱱ᱾ ᱛᱚ ᱚᱱᱟ ᱟᱫᱷᱟᱨ ᱛᱮ ᱟᱹᱠᱤᱱᱟᱜ ᱠᱟᱛᱷᱟ ᱦᱚᱸ ᱯᱩᱨᱟᱹ ᱫᱚᱦᱚ ᱧᱚᱜ ᱦᱩᱭ ᱟᱠᱟᱱᱟ᱾ ᱛᱚ ᱠᱷᱟᱹᱞᱤ ᱟᱵᱚ ᱥᱩᱢᱩᱝ ᱵᱚᱱ ᱟᱸᱰᱨᱩ ᱞᱮᱠᱷᱟᱱ ᱚᱱᱠᱟ ᱦᱚᱸ ᱵᱟᱭ ᱜᱟᱱᱚᱜᱼᱟ, ᱥᱤᱥᱴᱮᱢ ᱛᱮ ᱱᱟᱥᱮᱱᱟᱜ ᱪᱟᱞᱟᱜ ᱛᱮ ᱦᱩᱭ ᱟᱵᱚᱱᱟ᱾ ᱟᱨ ᱱᱤᱛᱚᱜ ᱟᱵᱚ ᱱᱟᱥᱮ ᱥᱤᱥᱴᱮᱢ ᱛᱮ ᱡᱩᱫᱤ ᱵᱟᱵᱚᱱ ᱪᱟᱞᱟᱣ ᱧᱚᱜᱚᱜᱼᱟ, ᱮᱱᱠᱷᱟᱱ ᱚᱠᱟ ᱞᱮᱠᱟ ᱵᱚᱱ ᱮᱱᱛᱮ ᱠᱷᱟᱱ ᱟᱵᱚᱨᱮᱱ ᱦᱚᱲ ᱱᱤᱛᱚᱜ ᱢᱤᱫ ᱵᱟᱨ ᱱᱚᱝᱠᱟ ᱯᱷᱟᱥᱟᱨ ᱯᱷᱩᱥᱩᱨ ᱟᱸᱡᱚᱢᱚᱜ ᱠᱟᱱᱟ ᱡᱮ ᱛᱮᱦᱮᱧ ᱵᱟᱹᱨᱩ ᱵᱚᱱ ᱨᱩᱠᱩᱭᱟ, ᱫᱮᱞᱟ ᱥᱟᱱᱟᱢ ᱦᱚᱲ ᱵᱚᱱ ᱦᱤᱡᱩᱜᱼᱟ᱾ ᱟᱫᱚ ᱚᱱᱟ ᱵᱟᱹᱨᱩ ᱨᱩᱠᱩ ᱟᱸᱡᱚᱢ ᱛᱮ ᱥᱟᱱᱟᱢ ᱦᱚᱲ ᱠᱚ ᱦᱮᱡ ᱞᱮᱱᱟ᱾ ᱛᱚᱵᱮ ᱛᱮᱦᱮᱧ ᱱᱚᱰᱮ ᱠᱚ ᱨᱩᱠᱩ ᱠᱮᱜᱼᱟ ᱡᱚᱡᱚ᱾ ᱱᱚᱰᱮ ᱡᱚᱡᱚ ᱵᱚᱱ ᱨᱩᱠᱩᱣᱟᱫ ᱠᱚᱣᱟ᱾ ᱡᱚᱡᱚ ᱨᱩᱠᱩ ᱡᱩᱫᱤ ᱵᱚᱱ ᱢᱮᱱᱮᱜᱼᱟ, ᱛᱚ ᱚᱱᱟ ᱫᱚ ᱡᱟᱦᱟᱸᱭ ᱚᱲᱟᱜ ᱨᱮ ᱜᱷᱚᱴᱚᱱ ᱜᱷᱚᱴᱟᱣ ᱠᱟᱱᱟ, ᱡᱟᱦᱟᱸᱭ ᱚᱲᱟᱜ ᱠᱚᱨᱮᱱ ᱦᱚᱲ ᱠᱚ ᱪᱟᱞᱟᱣ ᱠᱟᱱᱟ, ᱩᱱᱠᱩ ᱠᱚ ᱵᱩᱡᱷᱟᱹᱣ ᱫᱟᱲᱮᱭᱟᱜᱼᱟ, ᱵᱟᱝᱟ, ᱮᱠᱪᱩᱭᱮᱞᱤ ᱟᱵᱚ ᱪᱮᱫ ᱵᱚᱱ ᱨᱩᱠᱩ ᱠᱮᱜᱼᱟ ᱢᱮᱱᱛᱮ᱾ ᱟᱨ ᱱᱚᱝᱠᱟ ᱡᱟᱦᱟᱸ ᱟᱦᱨᱮ ᱵᱟᱦᱨᱮ ᱦᱚᱲ ᱫᱚᱠᱚ ᱢᱮᱱ ᱜᱮᱭᱟ, ᱟᱹᱰᱤᱜᱟᱱ ᱦᱚᱲ ᱟᱹᱰᱤ ᱞᱮᱠᱟ ᱠᱟᱛᱷᱟ ᱠᱚ ᱢᱮᱱ ᱫᱟᱲᱮᱭᱟᱜᱼᱟ, ᱠᱤᱱᱛᱩ ᱡᱟᱦᱟᱸᱭ ᱚᱲᱟᱜ ᱨᱮ ᱜᱷᱚᱴᱚᱱ ᱜᱷᱚᱴᱟᱣ ᱠᱟᱱᱟ, ᱩᱱᱠᱩ ᱴᱷᱮᱱ ᱟᱹᱵᱤᱱ ᱵᱷᱟᱹᱜᱤ ᱥᱟᱺᱦᱤᱡ ᱵᱤᱱ ᱵᱟᱰᱟᱭ ᱫᱟᱲᱮᱭᱟᱜᱼᱟ ᱩᱱᱠᱩᱣᱟᱜ ᱢᱚᱱᱮ ᱨᱮᱱᱟᱜ ᱠᱟᱛᱷᱟ᱾ ᱟᱫᱚ ᱟᱨ ᱱᱚᱝᱠᱟ ᱟᱵᱚ ᱫᱚ ᱟᱹᱰᱤ ᱞᱮᱠᱟ ᱵᱚᱱ ᱨᱚᱲ ᱜᱤᱰᱤ ᱠᱟᱜᱼᱟ᱾ ᱟᱫᱚ ᱟᱭᱢᱟ ᱦᱚᱲ ᱠᱚ ᱞᱟᱹᱭᱮᱜᱼᱟ ᱡᱮ ᱛᱮᱦᱮᱧ ᱡᱟᱦᱟᱸ ᱧᱩᱛᱩᱢ ᱛᱮ ᱛᱮᱦᱮᱧ ᱵᱚᱱ ᱡᱟᱣᱨᱟᱭᱮᱱᱟ, ᱛᱮᱦᱮᱧ ᱟᱵᱚ ᱡᱟᱦᱟᱸ ᱛᱤᱱᱟᱹᱝ ᱡᱟᱦᱟᱸ ᱠᱷᱟᱹᱛᱤᱨ ᱛᱮᱦᱮᱧ ᱮᱠ ᱵᱚᱱ ᱨᱚᱲ ᱞᱮᱜᱼᱟ, ᱮᱱᱠᱷᱟᱱ ᱦᱮᱡ ᱮᱱ ᱯᱚᱨᱮ ᱫᱩᱭ ᱮᱱᱟ, ᱮᱱᱠᱷᱟᱱ ᱠᱟᱹᱦᱤ ᱱᱟ ᱠᱤᱪᱷᱤ ᱠᱤᱪᱷᱤ ᱦᱚᱲᱟᱜ ᱱᱚᱣᱟ ᱦᱚᱸ ᱩᱭᱦᱟᱹᱨ ᱦᱤᱡᱩᱜ ᱠᱟᱱᱟ, ᱯᱟᱪᱮᱫ ᱚᱠᱚᱭᱟᱜ ᱯᱚᱠᱮᱴ ᱯᱮᱨᱮᱡ ᱮᱱᱟ᱾ ᱚᱱᱠᱟ ᱫᱚ ᱮᱠᱟᱞ ᱜᱮ ᱵᱟᱹᱱᱩᱜ ᱟᱠᱟᱜᱼᱟ᱾ ᱱᱚᱣᱟ ᱡᱮᱦᱮᱛᱩ ᱯᱩᱞᱤᱥ ᱯᱟᱥᱴᱟ ᱥᱮᱫ ᱠᱷᱚᱱ ᱦᱚᱸ ᱟᱡᱟᱜ ᱠᱟᱹᱢᱤ ᱟᱡ ᱮ ᱠᱚᱨᱟᱣ ᱠᱮᱜᱼᱟ, ᱟᱨ ᱟᱵᱚ ᱯᱟᱥᱴᱟ ᱥᱮᱫ ᱠᱷᱚᱱ ᱦᱚᱸ ᱟᱵᱚᱣᱟᱜ ᱠᱟᱹᱢᱤ ᱵᱚᱱ ᱠᱚᱨᱟᱣ ᱠᱮᱫ ᱛᱮ ᱵᱟᱱᱟᱨ ᱯᱟᱥᱴᱟ ᱥᱮᱫ ᱠᱟᱹᱡ ᱛᱩᱞᱟᱹ ᱨᱮ ᱵᱟᱱᱟᱨ ᱥᱮᱫ ᱥᱚᱢᱟᱱ ᱧᱮᱞ ᱠᱟᱛᱮᱫ ᱱᱟᱦᱟᱜ ᱠᱟᱹᱢᱤ ᱦᱚᱨᱟ ᱢᱟᱲᱟᱝ ᱥᱮᱫ ᱵᱚᱱ ᱢᱟᱲᱟᱝᱮᱜᱼᱟ᱾ ᱢᱩᱪᱟᱹᱫ ᱥᱮᱫ ᱵᱚᱱ ᱦᱤᱡᱩᱜᱼᱟ ᱜᱚᱢᱠᱮ, ᱱᱤᱛᱚᱜ ᱡᱟᱦᱟᱸ ᱛᱤᱱᱟᱹᱝ ᱜᱮ ᱱᱚᱣᱟ ᱟᱱᱫᱳᱞᱚᱱ ᱨᱮ ᱡᱟᱦᱟᱸ ᱛᱤᱱᱟᱹᱝ ᱯᱟᱨᱴᱤ ᱠᱚ ᱥᱚᱢᱚᱨᱛᱷᱚᱱ ᱞᱮᱜᱼᱟ, ᱛᱮᱦᱮᱧ ᱵᱤᱡᱮᱰᱤ ᱦᱩᱭᱩᱜ, ᱠᱚᱝᱜᱨᱮᱥ ᱦᱩᱭᱩᱜ, ᱡᱮᱮᱢᱮᱢ ᱦᱩᱭᱩᱜ, ᱱᱩᱠᱩ ᱠᱚᱠᱚ ᱥᱚᱢᱚᱨᱛᱷᱚᱱ ᱞᱮᱜᱼᱟ᱾ ᱛᱚᱵᱮ ᱱᱚᱰᱮ ᱥᱟᱱᱟᱢ ᱡᱟᱭᱜᱟ ᱨᱮᱜᱮ ᱜᱨᱟᱣᱩᱱᱰ ᱨᱮ ᱱᱚᱣᱟ ᱜᱮ ᱧᱮᱞᱟ, ᱥᱟᱱᱟᱢ ᱟᱹᱫᱤᱵᱟᱹᱥᱤ ᱦᱚᱲ ᱜᱮᱠᱚ ᱛᱟᱦᱮᱸ ᱠᱟᱱᱟ᱾ ᱮᱱᱠᱷᱟᱱ ᱱᱚᱰᱮ ᱡᱮ ᱯᱟᱨᱴᱤ ᱨᱮ ᱡᱟᱦᱟᱸ ᱛᱤᱱᱟᱹᱝ ᱜᱮ ᱫᱤᱠᱩ ᱠᱚ ᱢᱮᱱᱟᱜ ᱠᱚᱣᱟ, ᱱᱩᱠᱩ ᱠᱚ ᱱᱚᱰᱮ ᱵᱟᱝ ᱠᱚ ᱥᱮᱞᱮᱫ ᱞᱮᱱᱟ, ᱪᱮᱫ ᱛᱟᱦᱮᱸᱭᱮᱱᱟ ᱵᱟᱡᱮ ᱪᱮ ᱛᱮᱦᱮᱧ ᱱᱚᱣᱟ ᱨᱮᱱᱟᱝ ᱦᱚᱸ ᱢᱤᱫᱴᱟᱝ ᱵᱷᱮᱜᱟᱨ ᱞᱮᱠᱟᱱ ᱨᱩᱯᱮ ᱦᱟᱛᱟᱣᱮᱜᱼᱟ? ᱱᱚᱣᱟ ᱫᱚ ᱮᱠᱪᱩᱭᱮᱞᱤ ᱵᱤᱱ ᱢᱮᱱᱠᱷᱟᱱ ᱫᱚ ᱱᱚᱣᱟ ᱟᱵᱚ ᱟᱹᱫᱤᱵᱟᱹᱥᱤ ᱦᱚᱲ ᱜᱮᱠᱚ ᱚᱰᱚᱠ ᱟᱠᱟᱱᱟ ᱥᱟᱹᱨᱤᱜᱮ᱾ ᱟᱹᱰᱤ ᱦᱟᱞᱠᱟ ᱯᱷᱩᱞᱠᱟ ᱫᱤᱠᱩ ᱫᱚᱠᱚ ᱢᱮᱥᱟ ᱟᱠᱟᱱᱟ, ᱡᱟᱦᱟᱸ ᱢᱟᱱᱮ ᱟᱹᱰᱤ ᱠᱚᱢ ᱡᱟᱦᱟᱱᱟᱜ ᱯᱟᱨᱴᱤ ᱨᱮᱱᱟᱜ ᱪᱮᱛᱟᱱ ᱥᱟᱭᱤᱰ ᱨᱮ ᱦᱮᱱᱟᱜ ᱟᱠᱟᱫ ᱠᱚᱣᱟ, ᱩᱱᱠᱩ ᱠᱚᱜᱮ ᱠᱚ ᱦᱮᱡ ᱵᱟᱲᱟ ᱧᱚᱜ ᱞᱮᱱᱟ ᱫᱤᱠᱩ ᱠᱚᱫᱚ᱾ ᱪᱮᱫ ᱵᱤᱱ ᱢᱮᱱᱟ, ᱛᱮᱦᱮᱧ ᱟᱵᱚᱣᱟᱜ ᱡᱟᱦᱟᱸ ᱢᱤᱫᱴᱟᱝ ᱫᱩᱠ ᱢᱩᱦᱤᱢ ᱨᱮ ᱵᱟᱵᱚᱱ ᱦᱮᱡ ᱞᱮᱱᱟ, ᱠᱤᱱᱛᱩ ᱫᱷᱤᱱᱟᱹᱝ ᱜᱮ ᱱᱟᱜ ᱡᱩᱫᱤ ᱛᱮᱦᱮᱧ ᱯᱟᱨᱴᱤ ᱢᱤᱴᱤᱝ ᱠᱚ ᱦᱩᱭᱩᱜᱼᱟ, ᱵᱟᱝ ᱮᱴᱟᱜ ᱢᱤᱴᱤᱝ ᱠᱚ ᱦᱩᱭᱩᱜᱼᱟ, ᱮᱱᱠᱷᱟᱱ ᱥᱟᱸᱜᱮ ᱟᱨᱦᱚᱸ ᱟᱹᱫᱤᱵᱟᱹᱥᱤ ᱦᱚᱲ ᱠᱚ ᱟᱨ ᱟᱠᱚᱨᱮᱱ ᱦᱚᱸᱠᱚ ᱛᱟᱦᱮᱱᱟ᱾ ᱱᱩᱠᱩ ᱟᱵᱚ ᱥᱟᱞᱟᱜ ᱵᱟᱝ ᱦᱮᱡ ᱨᱮᱱᱟᱜ ᱠᱟᱨᱚᱱ ᱟᱨ ᱟᱵᱚ ᱠᱚᱨᱮᱱ ᱦᱚᱲ ᱟᱠᱚ ᱴᱷᱮᱱ ᱠᱚ ᱪᱟᱞᱟᱜᱼᱟ, ᱱᱚᱝᱠᱟᱱᱟᱜ ᱪᱤᱛᱟᱹᱨ ᱠᱚ ᱧᱮᱞᱚᱜᱼᱟ᱾ ᱱᱚᱣᱟ ᱠᱚ ᱤᱫᱤ ᱠᱟᱛᱮ ᱟᱹᱵᱤᱱᱟᱜ ᱢᱚᱛᱚ ᱪᱮᱫ ᱮ ᱢᱮᱱᱮᱫᱼᱟ? ᱟᱹᱞᱤᱧ ᱤᱱᱟᱹᱜ ᱜᱮᱞᱤᱧ ᱢᱮᱱᱟ ᱡᱮ ᱯᱟᱨᱴᱤ ᱯᱟᱨᱴᱤ ᱴᱟᱭᱤᱢ ᱨᱮ ᱯᱟᱨᱴᱤᱜ ᱢᱟ, ᱡᱟᱦᱟᱸ ᱜᱮ, ᱪᱮᱫ ᱦᱚᱸ ᱵᱟᱝᱟ᱾ ᱦᱚᱭᱛᱳ ᱚᱱᱟ ᱵᱷᱚᱨᱥᱟ ᱠᱟᱛᱮᱫ ᱦᱚᱸ ᱛᱤᱱᱟᱹᱜ ᱜᱟᱱᱟᱜ ᱦᱚᱲ ᱠᱚᱣᱟᱜ ᱛᱟᱵᱚᱱ ᱞᱟᱡ ᱫᱟᱠᱟ ᱟᱨ ᱵᱟᱝ ᱞᱟᱡ ᱵᱷᱟᱛᱟᱜ ᱠᱟᱱᱟ, ᱮᱱᱠᱷᱟᱱ ᱚᱱᱟ ᱞᱟᱭᱤᱱ ᱨᱮᱦᱚᱸ ᱛᱟᱦᱮᱸ ᱧᱚᱜ ᱠᱚᱜ ᱫᱚᱨᱠᱟᱨ᱾ ᱠᱤᱱᱛᱩ ᱡᱮᱛᱮ ᱵᱮᱲᱮ ᱟᱵᱚᱣᱟᱜ ᱦᱚᱠ ᱚᱫᱷᱤᱠᱟᱨ ᱤᱫᱤ ᱠᱟᱛᱮᱫ ᱦᱩᱭ ᱠᱚᱜᱼᱟ, ᱟᱵᱚ ᱟᱹᱫᱤᱵᱟᱹᱥᱤ ᱪᱮᱛᱟᱱ ᱨᱮ ᱚᱛᱛᱟᱪᱟᱨ ᱦᱩᱭ ᱠᱚᱜᱼᱟ, ᱟᱵᱚ ᱚᱱᱟ ᱡᱟᱭᱜᱟ ᱨᱮ ᱜᱚᱲᱚ ᱡᱩᱫᱤ ᱥᱟᱱᱟᱢ ᱟᱹᱫᱤᱵᱟᱹᱥᱤ ᱥᱚᱝᱜᱚᱴᱷᱚᱱ, ᱥᱟᱱᱟᱢ ᱥᱚᱝᱜᱚᱴᱷᱚᱱᱟᱜ ᱫᱩ ᱫᱮᱞᱟᱛᱮ ᱛᱟᱦᱮᱸ ᱠᱚᱜᱼᱟ, ᱚᱱᱟ ᱡᱟᱭᱜᱟ ᱛᱮ ᱟᱵᱚ ᱱᱤᱦᱟᱹᱛᱤ ᱥᱮᱴᱮᱨᱚᱜ ᱞᱟᱹᱠᱛᱤ᱾ ᱱᱤᱭᱟᱹ ᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱥᱚᱱᱫᱮᱥ᱾ ᱮᱠᱟᱞ, ᱚᱱᱟ ᱠᱚ ᱥᱟᱶ ᱥᱟᱶᱛᱮ ᱱᱤᱛᱚᱜ ᱟᱵᱚ ᱠᱚ ᱥᱟᱞᱟᱜ ᱛᱮ ᱡᱟᱦᱟᱸ ᱞᱮᱠᱟ ᱢᱩᱬᱩᱫ ᱛᱟᱞᱢᱟ ᱟᱥᱮᱠᱟ ᱨᱤᱱᱤᱡ ᱥᱟᱶᱛᱟ ᱢᱟᱰᱣᱟ ᱪᱟᱭᱨᱮᱛ ᱢᱮᱱᱟᱜ ᱠᱤᱱᱟ᱾ ᱜᱚᱢᱠᱮ ᱡᱚᱦᱟᱨ᱾ ᱡᱚᱦᱟᱨ᱾ ᱛᱮᱦᱮᱧ ᱞᱮᱠᱟᱱᱟᱜ ᱫᱤᱱ ᱨᱮ ᱵᱚᱱᱫ ᱵᱟᱸᱫ ᱨᱮᱱᱟᱜ ᱜᱚᱴᱟ ᱯᱩᱨᱟᱹ ᱮᱥᱮᱨ ᱧᱩᱨ ᱞᱮᱱ ᱛᱟᱦᱮᱸ ᱱᱚᱣᱟ ᱵᱟᱵᱚᱱ ᱜᱷᱟᱹᱴᱤ ᱨᱮ᱾ ᱢᱮᱱᱠᱷᱟᱱ ᱱᱚᱣᱟ ᱟᱸᱡᱚᱢ ᱢᱟ ᱟᱸᱡᱚᱢ ᱠᱮᱜᱼᱟ, ᱜᱟᱯᱟ ᱫᱚ ᱱᱟᱜ ᱟᱲᱟᱜ ᱠᱚᱣᱟ, ᱜᱟᱯᱟ ᱡᱩᱫᱤ ᱵᱟᱭ ᱟᱲᱟᱜ ᱠᱚ ᱠᱷᱟᱱ ᱫᱚ ᱪᱮᱫ ᱢᱟᱲᱟᱝ ᱥᱮᱱᱟᱜ ᱯᱚᱫᱚᱠᱷᱮᱯ ᱪᱮᱫ ᱚᱱᱠᱟ ᱦᱟᱛᱟᱜ ᱠᱟᱱᱟ? ᱱᱚᱣᱟ ᱠᱟᱛᱷᱟ ᱜᱮ ᱱᱟᱜ ᱴᱷᱟᱹᱣᱠᱟᱹ ᱫᱚ ᱟᱹᱰᱤ ᱵᱮᱥ ᱠᱟᱛᱷᱟ ᱜᱮ᱾ ᱡᱚᱠᱷᱚᱱ ᱞᱤᱧ ᱢᱮᱱᱟ ᱢᱤᱫᱴᱤᱡ ᱟᱥᱟᱭ ᱮᱢ ᱟᱠᱟᱫ ᱵᱚᱱᱟ ᱠᱚ, ᱚᱞ ᱠᱟᱛᱮ ᱠᱚ ᱮᱢ ᱟᱠᱟᱫ ᱵᱚᱱᱟ᱾ ᱟᱹᱞᱤᱧ ᱫᱚ ᱱᱚᱣᱟ ᱞᱤᱧ ᱢᱮᱱᱟ, ᱚᱞ ᱠᱟᱛᱮ ᱵᱟᱝ ᱨᱮᱦᱚᱸ ᱜᱮ ᱡᱩᱫᱤ ᱟᱥᱟ ᱢᱤᱫᱴᱤᱡ ᱮᱢ ᱟᱠᱟᱫ ᱵᱚᱱᱟ ᱠᱤᱱ, ᱜᱟᱯᱟ ᱡᱩᱫᱤ ᱦᱚᱲ ᱵᱟᱠᱚ ᱮᱢᱟ ᱵᱚᱱᱟ, ᱛᱮᱦᱮᱧᱟᱜ ᱫᱚ ᱱᱚᱝᱠᱟᱱ ᱞᱮᱠᱟᱱ ᱵᱚᱱᱫ ᱫᱚ ᱟᱹᱞᱤᱧ ᱛᱤᱥ ᱦᱚᱸ ᱵᱟᱝ ᱧᱮᱞ ᱦᱩᱭ ᱟᱠᱟᱱ ᱛᱟᱦᱮᱸ ᱫᱚ᱾ ᱡᱟᱦᱟᱸ ᱞᱮᱠᱟ ᱦᱩᱭ ᱟᱠᱟᱱᱟ, ᱟᱹᱰᱤ ᱥᱟᱹᱨᱤ ᱠᱟᱛᱷᱟ ᱠᱟᱱᱟ, ᱟᱹᱰᱤ ᱱᱟᱯᱟᱭ ᱠᱟᱛᱷᱟ ᱠᱟᱱᱟ, ᱟᱹᱰᱤ ᱟᱹᱰᱤ ᱥᱟᱨᱦᱟᱣ᱾ ᱟᱵᱚᱨᱮᱱ ᱦᱚᱲ ᱠᱚ ᱱᱩᱱᱟᱹᱜ ᱠᱚ ᱡᱩᱢᱤᱫ ᱫᱟᱲᱮ ᱟᱠᱟᱫᱟ, ᱱᱩᱱᱟᱹᱜ ᱵᱚᱱ ᱡᱩᱢᱤᱫ ᱟᱠᱟᱱᱟ ᱟᱵᱚᱣᱟᱜ ᱡᱟᱹᱛᱤ ᱥᱟᱶᱛᱟ ᱞᱟᱹᱜᱤᱫ ᱛᱮ, ᱟᱹᱰᱤ ᱟᱹᱰᱤ ᱥᱟᱨᱦᱟᱣ᱾ ᱟᱫᱚ ᱱᱚᱣᱟ ᱞᱤᱧ ᱢᱮᱱᱟ, ᱡᱩᱫᱤ ᱱᱟᱦᱟᱜ ᱵᱟᱝ ᱠᱚ ᱟᱲᱟᱜ ᱠᱚᱣᱟ ᱢᱮᱱ ᱟᱠᱟᱫ, ᱛᱚ ᱛᱮᱦᱮᱧ ᱡᱩᱫᱤ ᱩᱛᱰᱚᱜ ᱠᱟᱱᱟ, ᱛᱮᱦᱮᱧ ᱡᱩᱫᱤ ᱵᱚᱱ ᱡᱤᱨᱟᱹᱜ ᱠᱟᱱᱟ, ᱡᱤᱨᱟᱹᱣᱮᱜᱼᱟ ᱵᱚᱱ, ᱮᱱᱠᱷᱟᱱ ᱯᱩᱪᱩᱡ ᱮᱱᱟ ᱠᱚ ᱪᱮ ᱵᱟᱭ ᱦᱩᱭ ᱫᱟᱲᱮᱭᱟᱜᱼᱟ, ᱚᱱᱠᱟᱱ ᱞᱮᱠᱟᱱ ᱠᱟᱛᱷᱟ ᱫᱚ ᱱᱟᱜ ᱵᱟᱝ ᱠᱟᱱᱟ᱾ ᱦᱤᱡᱩᱜ ᱮᱛᱮᱠᱷᱟᱱ ᱢᱟᱲᱟᱝ ᱫᱷᱟᱣ ᱦᱚᱸᱛᱚ ᱱᱚᱝᱠᱟ ᱜᱮ, 15-16 ᱛᱟᱹᱨᱤᱠᱷ ᱦᱤᱞᱳᱜ ᱧᱮᱞ ᱞᱮᱱᱟ, ᱱᱚᱝᱠᱟ ᱜᱮ ᱟᱯᱮ ᱠᱚᱢᱤᱴᱢᱮᱱᱴ ᱠᱚ ᱮᱢᱟᱫ ᱯᱮ ᱛᱟᱦᱮᱸᱫ᱾ 16 ᱛᱟᱹᱨᱤᱠᱷ᱾ 16 ᱛᱟᱹᱨᱤᱠᱷ᱾ ᱯᱩᱱᱤ ᱟᱨᱦᱚᱸ ᱛᱮᱦᱮᱧ ᱠᱚᱢᱤᱴᱢᱮᱱᱴ, ᱟᱨᱦᱚᱸ ᱛᱤᱥ ᱦᱤᱡᱩᱜᱼᱟ ᱱᱟᱦᱟᱜ ᱟᱨᱦᱚᱸ ᱠᱚᱢᱤᱴᱢᱮᱱᱴ᱾ ᱢᱮᱱᱠᱷᱟᱱ ᱟᱯᱮ ᱫᱚ ᱞᱮᱛᱟᱲ ᱦᱮᱡ ᱟᱠᱟ ᱜᱮᱯᱮ ᱛᱟᱦᱮᱸᱫ ᱪᱮ ᱪᱮᱫ ᱱᱟᱦᱟᱜ, ᱚᱱᱟ ᱠᱞᱤᱭᱟᱨ ᱫᱷᱟᱨᱟ ᱥᱟᱱᱟᱢ ᱧᱮᱧᱮᱞᱤᱭᱟᱹ ᱠᱚ ᱵᱟᱲᱟᱭ ᱥᱟᱱᱟᱭᱮᱫ ᱠᱚᱣᱟ᱾ ᱟᱹᱞᱤᱧ ᱫᱚ ᱱᱚᱣᱟ ᱜᱮᱞᱤᱧ ᱢᱮᱱᱟ, ᱛᱮᱦᱮᱧᱟᱜ ᱮᱲᱮ ᱮᱯᱮᱲᱮ ᱠᱟᱛᱷᱟ ᱡᱩᱫᱤ ᱱᱟᱦᱟᱜ ᱮᱲᱮ ᱮᱯᱮᱲᱮ ᱜᱮ ᱪᱟᱞᱟᱣ ᱮᱱᱟ, ᱱᱚᱣᱟ ᱢᱟ ᱱᱚᱣᱟ ᱞᱤᱧ ᱢᱮᱱᱟ, ᱛᱮᱦᱮᱧᱟᱜ ᱡᱩᱢᱤᱫ ᱧᱮᱞ ᱠᱟᱛᱮ ᱜᱮ ᱟᱹᱞᱤᱧᱟᱜ ᱢᱟ ᱟᱹᱰᱤ ᱥᱟᱹᱨᱤ ᱞᱤᱧ ᱯᱟᱹᱛᱭᱟᱹᱣ ᱮᱱᱟ ᱡᱮ ᱦᱤᱡᱩᱜ ᱠᱟᱱ ᱫᱤᱱ ᱨᱮ ᱱᱚᱣᱟ ᱠᱮᱥ ᱵᱚᱫᱚᱞ ᱟᱵᱚᱱᱟᱜ ᱡᱟᱹᱛᱤᱭᱟᱹᱨᱤ ᱡᱟᱦᱟᱸ ᱛᱟᱦᱮᱱ ᱠᱟᱱ ᱛᱟᱵᱚᱱᱟ ᱥᱟᱨᱱᱟ ᱫᱷᱚᱨᱚᱢ ᱠᱳᱰ ᱤᱫᱤ ᱠᱟᱛᱮ ᱱᱚᱝᱠᱟᱱ ᱢᱤᱪᱷᱤᱞ ᱵᱚᱱ ᱫᱚᱦᱚᱭᱟ, ᱡᱮᱢᱚᱱ ᱱᱚᱣᱟ ᱳᱰᱤᱥᱟ ᱨᱮᱱᱟᱜ ᱫᱟᱵᱫᱟᱵᱟ, ᱳᱰᱤᱥᱟ ᱨᱮᱱᱟᱜ ᱦᱤᱞᱟᱹᱣ ᱡᱮᱢᱚᱱ ᱫᱤᱞᱞᱤ ᱨᱮ ᱛᱟᱨᱠᱚᱜ ᱢᱟ, ᱚᱱᱟ ᱞᱮᱠᱟᱱᱟᱜ ᱦᱩᱭᱩᱜᱼᱟ᱾ ᱡᱚᱠᱷᱚᱱ ᱱᱟᱜ ᱛᱮᱦᱮᱧᱟᱜ ᱫᱤᱱ ᱨᱮ ᱱᱚᱝᱠᱟᱱ ᱦᱩᱭ ᱫᱟᱲᱮ ᱟᱠᱟᱣᱫᱟ ᱱᱚᱣᱟ ᱠᱮᱥ ᱨᱮ, ᱟᱹᱞᱤᱧ ᱫᱚᱞᱤᱧ ᱢᱮᱱᱮᱜᱼᱟ, ᱛᱮᱦᱮᱧ ᱡᱩᱫᱤ ᱱᱟᱜ ᱡᱟᱦᱟᱸ ᱮᱲᱮ ᱠᱚ ᱞᱟᱹᱭ ᱠᱮᱜᱼᱟ, ᱴᱷᱤᱠ ᱜᱮᱭᱟ, ᱢᱤᱫ ᱡᱮᱠᱷᱟ ᱵᱟᱨ ᱡᱮᱠᱷᱟ ᱦᱩᱭᱱᱟ, ᱡᱩᱫᱤ ᱯᱮ ᱡᱮᱠᱷᱟ ᱦᱩᱭᱩᱜᱼᱟ, ᱩᱱ ᱡᱚᱠᱷᱟ ᱫᱚ ᱦᱚᱲ ᱵᱟᱠᱚ ᱥᱟᱢᱵᱲᱟᱜᱼᱟ᱾ ᱟᱭᱢᱟ ᱦᱚᱲ ᱠᱚ ᱡᱟᱦᱟᱸ ᱞᱮᱠᱟ ᱱᱟᱜ ᱠᱷᱟᱸᱰᱟ ᱠᱟᱹᱯᱤ ᱟᱜᱼᱥᱟᱨ ᱟᱱ ᱛᱮᱠᱚ ᱦᱮᱡ ᱟᱠᱟᱱ ᱛᱟᱦᱮᱸ ᱫᱚ, ᱦᱤᱡᱩᱜ ᱠᱟᱱ ᱫᱤᱱ ᱨᱮᱫᱚ ᱱᱟᱜ ᱢᱟᱱᱮ ᱵᱤᱨ ᱥᱮᱸᱫᱽᱨᱟ ᱡᱟᱦᱟᱸ ᱞᱮᱠᱟᱱᱟᱜ ᱥᱩᱠᱨᱤ ᱠᱚ ᱛᱩᱧ ᱠᱚᱣᱟ, ᱥᱤᱞᱤᱯ ᱠᱚ ᱛᱩᱧ ᱠᱚᱣᱟ, ᱚᱱᱟ ᱞᱮᱠᱟ ᱥᱮᱸᱫᱽᱨᱟ ᱦᱩᱭᱩᱜᱼᱟ᱾ ᱟᱨ ᱩᱱ ᱵᱮᱲᱟ ᱨᱮᱫᱚ ᱱᱟᱜ ᱟᱹᱞᱤᱧ ᱥᱟᱶᱛᱟ ᱢᱟᱰᱟ ᱯᱟᱥᱴᱟ ᱥᱮᱫ ᱠᱷᱚᱱᱟᱜ, ᱟᱥᱮᱠᱟ ᱯᱟᱥᱴᱟ ᱥᱮᱫ ᱠᱷᱚᱱᱟᱜ ᱱᱚᱣᱟ ᱞᱮᱠᱟᱱᱟᱜ ᱟᱨ ᱚᱴᱠᱟᱣ ᱫᱚ ᱵᱟᱝ ᱦᱩᱭᱩᱜᱼᱟ᱾ ᱥᱮ ᱪᱚᱞᱚ ᱥᱮᱸᱫᱽᱨᱟ ᱠᱚᱢᱟ᱾ ᱦᱚᱲ ᱠᱚ ᱢᱮᱱᱮᱜᱼᱟ, ᱱᱚᱰᱮ ᱡᱚᱡᱚ ᱧᱩᱛᱩᱢ ᱛᱮᱠᱚ ᱡᱟᱣᱨᱟ ᱠᱮᱫ ᱞᱮᱭᱟ, ᱛᱟᱭᱚᱢ ᱛᱮᱫᱚ ᱢᱟᱱᱮ ᱱᱚᱰᱮ ᱵᱟᱹᱨᱩ ᱠᱚ ᱫᱮᱠᱷᱟᱣᱟᱫ ᱞᱮᱭᱟ᱾ ᱢᱟᱱᱮ ᱧᱩᱛᱩᱢ ᱠᱚ ᱡᱟᱣᱨᱟ ᱠᱮᱫ ᱞᱮᱭᱟ ᱡᱮ ᱟᱵᱚᱨᱮᱱ ᱦᱚᱲ ᱱᱤᱨᱫᱳᱥ ᱛᱮᱠᱚ ᱠᱷᱩᱞᱟᱥᱚᱜ ᱢᱟ, ᱛᱚᱵᱮ ᱱᱚᱰᱮ ᱫᱚ ᱟᱠᱚ ᱫᱚ ᱵᱮᱞ ᱛᱮᱵᱚᱱ ᱩᱰᱩᱠ ᱠᱚᱣᱟ ᱢᱮᱱᱛᱮ ᱱᱤᱛᱚᱜ ᱵᱚᱱ ᱰᱤᱠᱞᱟᱨ ᱠᱮᱜᱼᱟ᱾ ᱱᱚᱣᱟ ᱠᱚ ᱪᱮᱫ ᱵᱤᱱ ᱞᱟᱹᱭᱟ? ᱟᱫᱚ ᱱᱚᱣᱟ ᱞᱟᱹᱜᱤᱫ ᱞᱤᱧ ᱢᱮᱱᱟ, ᱟᱵᱚᱨᱮᱱ ᱦᱚᱲ ᱱᱤᱱᱟᱹᱜ ᱦᱚᱸ ᱥᱚᱱᱫᱮᱥ ᱞᱤᱧ ᱮᱢᱟ ᱠᱚᱣᱟ, ᱟᱵᱚᱣᱟᱜ ᱥᱚᱢᱟᱡᱽ ᱨᱮᱱ ᱟᱵᱚᱨᱮᱱ ᱦᱚᱲ ᱠᱚ ᱱᱚᱝᱠᱟᱱ ᱞᱮᱠᱟᱱ ᱧᱮᱞᱚᱜᱚᱜ ᱠᱟᱱᱟ, ᱡᱟᱦᱟᱸᱭ ᱱᱟᱦᱟᱜ ᱟᱞᱮ ᱠᱚ ᱟᱱᱛᱮ, ᱟᱵᱚ ᱥᱚᱢᱟᱡᱽ ᱟᱱᱛᱮ, ᱢᱤᱫᱴᱤᱡ ᱫᱚ ᱢᱚᱧᱪᱚ ᱟᱱᱛᱮ ᱡᱟᱦᱟᱱᱟᱜ ᱫᱩ ᱫᱮᱞᱟ ᱞᱮᱱ ᱛᱟᱦᱮᱱ ᱠᱟᱱᱟ, ᱦᱩᱭᱛᱚ ᱴᱷᱤᱠ ᱦᱩᱭ ᱠᱚᱜ ᱰᱤᱥᱤᱥᱚᱱ, ᱦᱩᱭᱛᱚ ᱵᱟᱹᱲᱤᱡ ᱦᱩᱭ ᱠᱚᱜ ᱰᱤᱥᱤᱥᱚᱱ, ᱢᱮᱱᱠᱷᱟᱱ ᱫᱚ ᱱᱤᱛᱚᱜᱟᱜ ᱚᱠᱛᱚ ᱨᱮ ᱡᱟᱦᱟᱸ ᱧᱮᱞᱚᱜᱚᱜ ᱠᱟᱱᱟ, ᱟᱵᱚᱨᱮᱱ ᱦᱚᱲ ᱟᱵᱚ ᱵᱟᱠᱚ ᱪᱤᱱᱦᱟᱹᱣᱮᱫ ᱵᱚᱱᱟ᱾ ᱢᱮᱱᱠᱷᱟᱱ ᱚᱱᱟ ᱢᱟᱱᱟᱣ ᱵᱟᱛᱟᱣ ᱦᱤᱡᱩᱜ ᱠᱟᱱ ᱫᱤᱱ ᱨᱮ ᱚᱱᱟ ᱢᱟᱱᱟᱣ ᱵᱟᱛᱟᱣ ᱞᱮᱠᱟᱱ ᱟᱞᱚ ᱦᱩᱭᱩᱜ ᱢᱟ ᱛᱟᱵᱚᱱ᱾ ᱟᱵᱚ ᱦᱚᱸ ᱥᱤᱥᱴᱮᱢ ᱫᱚᱨᱠᱟᱨ ᱠᱟᱱᱟ᱾ ᱟᱹᱞᱤᱧ ᱢᱩᱠᱷᱤᱭᱟᱹ ᱢᱮᱱᱟᱭ ᱛᱟᱞᱮᱭᱟ, ᱟᱹᱞᱤᱧ ᱢᱟᱹᱡᱷᱤ ᱢᱮᱱᱟᱭ ᱛᱟᱞᱮᱭᱟ, ᱟᱹᱞᱤᱧ ᱯᱟᱨᱜᱟᱱᱟ ᱢᱮᱱᱟᱜ ᱛᱟᱞᱮᱭᱟ, ᱟᱞᱮ ᱥᱟᱶᱛᱟ ᱢᱮᱱᱟᱜ ᱛᱟᱞᱮᱭᱟ᱾ ᱚᱱᱟ ᱡᱩᱫᱤ ᱢᱟᱱᱟᱣ ᱵᱟᱛᱟᱣ ᱵᱟᱵᱚᱱ ᱫᱚᱦᱚᱭᱟ, ᱦᱤᱡᱩᱜ ᱠᱟᱱ ᱫᱤᱱ ᱨᱮ ᱟᱵᱚᱣᱟᱜ ᱥᱚᱢᱟᱫᱷᱟᱱ ᱦᱚᱲ ᱠᱚ ᱢᱮᱱᱟ ᱫᱚ, ᱱᱤᱛ ᱯᱮ ᱮᱲᱮ ᱠᱮᱫ ᱞᱮᱠᱷᱟᱱ ᱫᱷᱤᱱᱟᱹᱝ ᱟᱯᱮ ᱯᱮ ᱥᱟᱹᱨᱤ ᱯᱮ ᱞᱟᱹᱭ ᱟᱞᱮ, ᱪᱮᱫ ᱜᱮᱨᱮᱱᱴᱤ? ᱱᱤᱛ ᱢᱟ ᱟᱯᱮ ᱱᱚᱣᱟ ᱧᱩᱛᱩᱢ ᱛᱮᱯᱮ ᱡᱟᱣᱨᱟ ᱠᱮᱫ ᱞᱮᱭᱟ, ᱱᱚᱣᱟ ᱯᱮ ᱞᱟᱹᱭᱟᱫ ᱞᱮᱭᱟ, ᱮᱱᱠᱷᱟᱱ ᱜᱟᱯᱟ ᱱᱟᱣᱟ ᱯᱮ ᱞᱟᱹᱭᱟ, ᱱᱚᱣᱟ ᱞᱮ ᱞᱟᱹᱭᱟ, ᱮᱱᱠᱷᱟᱱ ᱦᱚᱲ ᱢᱟ ᱱᱤᱛᱚᱜ ᱠᱷᱚᱱ ᱠᱚ ᱪᱮᱛᱟᱜ ᱠᱟᱱᱟ᱾ ᱠᱟᱹᱦᱤ ᱱᱟ ᱠᱟᱹᱦᱤ ᱟᱵᱚᱨᱮᱱ ᱦᱚᱲ ᱟᱵᱚ ᱜᱮᱵᱚᱱ ᱮᱲᱮᱭᱮᱫ ᱠᱚᱣᱟ᱾ ᱵᱟᱝᱟ, ᱚᱱᱟ ᱢᱟ ᱥᱟᱹᱨᱤ ᱠᱟᱛᱷᱟ ᱜᱮ᱾ ᱟᱹᱞᱤᱧ ᱢᱟ ᱱᱚᱣᱟ, ᱚᱱᱟ ᱜᱮᱞᱤᱧ ᱢᱮᱱᱮᱫᱼᱟ, ᱟᱵᱚ ᱴᱷᱮᱱ ᱚᱱᱟ ᱮᱲᱮ ᱮᱯᱮᱲᱮ ᱥᱟᱹᱨᱤ ᱡᱤᱱᱤᱥ ᱵᱟᱝᱵᱚᱱ ᱥᱟᱹᱨᱤᱜ ᱠᱟᱱᱟ, ᱢᱚᱱ ᱨᱮ ᱵᱟᱝᱵᱚᱱ ᱫᱚᱦᱚ ᱫᱟᱲᱮᱭᱟᱜ ᱠᱟᱱᱟ, ᱵᱟᱵᱚᱱ ᱚᱱᱮ ᱟᱯᱱᱟᱨ ᱫᱟᱲᱮᱭᱟᱜ ᱠᱟᱱᱟ᱾ ᱟᱹᱞᱤᱧ ᱫᱚ ᱚᱱᱟ ᱜᱮᱞᱤᱧ ᱢᱮᱱᱟ ᱡᱮ ᱠᱩᱨᱩᱢᱩᱴᱩ ᱵᱚ ᱪᱷᱩᱴᱟᱹᱣ ᱠᱟᱱᱟ᱾ ᱟᱹᱞᱤᱧ ᱢᱟ ᱛᱮᱦᱮᱧ ᱫᱷᱟᱹᱨᱤᱡ ᱦᱚᱸ ᱚᱲᱟᱜ ᱛᱮ ᱵᱟᱹᱞᱤᱧ ᱪᱟᱞᱟᱣ ᱠᱟᱱᱟ, ᱫᱚᱛᱚ ᱯᱮᱴ ᱤᱱᱠᱟᱹ ᱜᱮ ᱛᱟᱹᱞᱤᱧ ᱢᱮᱱᱟᱜᱼᱟ, ᱢᱟᱱᱮ ᱠᱟᱪᱟ ᱛᱟᱹᱞᱤᱧ ᱤᱱᱠᱟᱹ ᱜᱮ ᱢᱮᱱᱟᱜᱼᱟ, ᱵᱟᱹᱞᱤᱧ ᱵᱚᱫᱚᱞ ᱟᱠᱟᱫᱼᱟ᱾ ᱱᱟ ᱡᱚᱢ ᱴᱷᱤᱠ ᱟᱠᱟᱫ ᱞᱤᱧ, ᱱᱟ ᱡᱟᱹᱯᱤᱫ ᱴᱷᱤᱠ ᱟᱠᱟᱫ ᱞᱤᱧ, ᱱᱟ ᱦᱚᱲᱢᱚ ᱞᱤᱧ ᱩᱢ ᱟᱹᱨᱩᱵ ᱴᱷᱤᱠ ᱟᱠᱟᱱᱟ, ᱫᱟᱹᱛᱟᱹᱱᱤ ᱦᱚᱸ ᱵᱮᱥ ᱵᱟᱹᱞᱤᱧ ᱫᱟᱹᱛᱟᱹᱱᱤ ᱟᱠᱟᱱᱟ᱾ ᱚᱱᱠᱟ ᱠᱟᱛᱮ ᱟᱫᱚ ᱦᱚᱲ ᱠᱚ ᱢᱮᱱᱮᱜᱼᱟ, ᱨᱚᱲ ᱯᱮ ᱵᱚᱫᱚᱞ ᱛᱮᱦᱮᱧᱟᱜ ᱫᱤᱱ ᱫᱚ ᱵᱟᱝ ᱠᱟᱱᱟ, ᱡᱟᱦᱟᱸ ᱛᱤᱱ ᱠᱷᱚᱱ ᱜᱮ ᱱᱚᱣᱟ ᱫᱟᱭᱤᱛᱛᱚ ᱨᱮ ᱢᱮᱱᱟᱜ ᱟᱠᱟᱫ ᱞᱤᱧᱟ, ᱡᱟᱦᱟᱸ ᱛᱤᱱ ᱠᱷᱚᱱ ᱞᱤᱧ ᱪᱷᱩᱴᱟᱹᱣ ᱟᱠᱟᱱᱟ, ᱢᱟᱱᱮ ᱠᱩᱨᱩᱢᱩᱴᱩ ᱞᱤᱧ ᱪᱷᱩᱴᱟᱹᱣ ᱟᱠᱟᱱᱟ, ᱚᱠᱚᱭ ᱦᱚᱸ ᱵᱟᱠᱚ ᱥᱟᱨᱦᱟᱣ ᱟᱠᱟᱫ ᱞᱤᱧᱟ ᱱᱤᱛ ᱫᱷᱟᱹᱨᱤᱡ ᱛᱮ᱾ ᱟᱹᱞᱤᱧ ᱱᱚᱣᱟ ᱞᱤᱧ ᱢᱮᱱᱟ, ᱱᱚᱣᱟ ᱟᱹᱰᱤ ᱨᱮᱱᱟᱜ, ᱢᱟᱱᱮ, ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱵᱷᱩᱞᱩᱜ ᱠᱟᱱᱟ ᱥᱮ ᱵᱟᱹᱲᱤᱡᱚᱜ ᱠᱟᱱᱟ ᱰᱤᱥᱤᱥᱚᱱ, ᱚᱱᱟ ᱫᱚ ᱵᱷᱮᱜᱟᱨ ᱠᱟᱛᱷᱟ ᱠᱟᱱᱟ, ᱢᱮᱱᱠᱷᱟᱱ ᱫᱚ ᱠᱩᱨᱩᱢᱩᱴᱩ ᱱᱚᱣᱟ ᱨᱮ ᱪᱷᱩᱴᱟᱹᱣ ᱛᱟᱦᱮᱸ ᱠᱟᱱᱟ, ᱞᱟᱜᱟᱛᱟᱨ ᱜᱮ ᱛᱟᱦᱮᱸ, ᱠᱚᱱᱴᱤᱱᱤᱭᱩ ᱠᱚ ᱪᱟᱞᱟᱜᱼᱟ᱾ ᱪᱷᱩᱴᱟᱹᱣ ᱢᱟ ᱜᱚᱢᱠᱮ ᱢᱮᱱᱟᱜ ᱯᱮ, ᱡᱟᱦᱟᱸ ᱠᱷᱟᱹᱛᱤᱨ ᱛᱮᱦᱮᱧ ᱨᱚᱲ ᱡᱩᱫᱤ ᱯᱮ ᱵᱚᱫᱚᱞᱮᱜᱼᱟ, ᱦᱚᱲ ᱠᱟᱹᱦᱤ ᱱᱟ ᱥᱚᱱᱫᱮᱦᱚ ᱨᱮᱠᱚ ᱦᱤᱡᱩᱜ ᱠᱟᱱᱟ, ᱯᱟᱪᱷᱮ ᱱᱩᱭ ᱟᱥᱮᱠᱟ ᱡᱟᱦᱟᱸᱭ ᱠᱟᱹᱢᱤᱭᱟᱹ ᱠᱚ, ᱡᱟᱦᱟᱸᱭ ᱠᱚ ᱟᱹᱭᱩᱨ ᱞᱮᱫᱟ ᱱᱚᱣᱟ ᱜᱟᱹᱰᱤ, ᱱᱩᱠᱩ ᱛᱤᱱᱟᱹᱝ ᱴᱟᱠᱟ ᱠᱟᱛᱮᱱ ᱠᱚ ᱦᱟᱹᱴᱤᱧ ᱠᱮᱜᱼᱟ, ᱱᱚᱣᱟ ᱦᱚᱸ ᱦᱚᱲᱟᱜ ᱠᱩᱠᱞᱤ ᱦᱤᱡᱩᱜ ᱠᱟᱱᱟ᱾ ᱚᱱᱟ ᱢᱟ ᱱᱚᱣᱟ ᱜᱮᱞᱤᱧ ᱢᱮᱱᱟ, ᱚᱱᱟ ᱴᱟᱠᱟ ᱠᱟᱛᱷᱟ ᱡᱩᱫᱤ ᱦᱤᱡᱩᱜᱼᱟ, ᱱᱚᱣᱟ ᱞᱤᱧ ᱢᱮᱱᱟ, ᱨᱚᱲ ᱵᱚᱫᱚᱞᱚᱜ ᱠᱟᱱᱟ, ᱚᱱᱟ ᱠᱷᱟᱹᱛᱤᱨ ᱦᱚᱲ ᱠᱚ ᱢᱮᱱᱮᱫᱼᱟ᱾ ᱨᱟᱡᱽᱱᱤᱛᱤ ᱯᱟᱥᱴᱟ ᱠᱷᱚᱱᱟᱜ, ᱨᱟᱡᱽᱱᱤᱛᱤ ᱦᱚᱲ ᱴᱷᱮᱱ ᱠᱷᱚᱱ ᱴᱟᱠᱟ ᱠᱚ ᱡᱚᱢ ᱯᱟᱹᱨᱠᱟᱹᱣ ᱠᱟᱱᱟ, ᱟᱸᱡᱚᱢ ᱯᱟᱹᱨᱠᱟᱹᱣ ᱠᱟᱱᱟ ᱠᱚ᱾ ᱚᱱᱟ ᱞᱮᱠᱟ ᱫᱚ ᱟᱹᱞᱤᱧ ᱴᱷᱮᱱ ᱫᱚ ᱵᱟᱹᱱᱩᱜ ᱞᱤᱧᱟ᱾ ᱟᱹᱞᱤᱧ ᱥᱚᱨᱯᱚᱧᱪ ᱞᱤᱧ ᱛᱟᱦᱮᱸ ᱠᱟᱱᱟ, ᱟᱪᱷᱩ ᱟᱱᱫᱳᱞᱚᱱ ᱞᱤᱧ ᱛᱟᱦᱮᱸ ᱠᱟᱱᱟ, ᱱᱤᱛ ᱫᱷᱟᱹᱨᱤᱡ ᱛᱮ ᱟᱹᱞᱤᱧ ᱫᱚ ᱚᱠᱟ ᱵᱟᱹᱞᱤᱧ ᱦᱤᱞᱟᱹᱣ ᱠᱟᱱᱟ, ᱚᱠᱚᱭ ᱥᱟᱞᱟᱜ ᱦᱚᱸ ᱵᱟᱹᱞᱤᱧ ᱢᱮᱥᱟ ᱟᱠᱟᱱᱟ᱾ ᱟᱹᱞᱤᱧᱟᱜ ᱠᱟᱛᱷᱟ ᱫᱚ ᱱᱚᱣᱟ ᱠᱟᱱᱟ᱾ ᱟᱨ ᱱᱚᱣᱟ ᱞᱮᱠᱟᱱᱟᱜ ᱠᱟᱛᱷᱟ ᱡᱩᱫᱤ ᱵᱟᱝ ᱦᱤᱡᱩᱜᱼᱟ, ᱟᱹᱞᱤᱧ ᱢᱟᱱᱮ ᱟᱵᱚ ᱥᱚᱢᱟᱡᱽ ᱚᱠᱟ ᱞᱮᱠᱟᱱ, ᱢᱟᱱᱮ ᱚᱠᱟ ᱥᱮᱫ ᱜᱚᱛᱤᱭᱟᱭ, ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱮᱠᱟᱞ᱾ ᱚᱱᱟ ᱠᱚ ᱥᱟᱶ ᱥᱟᱶ ᱡᱟᱦᱟᱸ ᱞᱮᱠᱟ ᱱᱚᱰᱮ ᱥᱩᱨᱡᱚ ᱦᱮᱢᱵᱨᱚᱢ ᱜᱚᱢᱠᱮ ᱛᱟᱹᱠᱤᱱ ᱛᱟᱦᱮᱸ ᱞᱮᱱᱟ, ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱟᱹᱠᱤᱱ 16 ᱛᱟᱹᱨᱤᱠᱷ ᱠᱷᱚᱱᱟᱜ ᱯᱩᱨᱟᱹ ᱞᱮᱛᱟᱲ ᱪᱷᱩᱴᱟᱹᱣ ᱨᱮᱜᱮ ᱢᱮᱱᱟᱜ ᱠᱤᱱᱟ᱾ ᱩᱱᱠᱤᱱ ᱚᱲᱟᱜ ᱛᱮ ᱛᱮᱦᱮᱧ ᱫᱷᱟᱹᱵᱤᱡ ᱵᱟᱝᱠᱤᱱ ᱪᱟᱞᱟᱣ ᱠᱟᱱᱟ, ᱫᱟᱜ ᱛᱮᱛᱟᱝ ᱫᱟᱠᱟ ᱨᱮᱸᱜᱮᱡ ᱦᱚᱸᱠᱤᱱ ᱫᱮᱭᱟ ᱠᱟᱱᱟ᱾ ᱟᱫᱚ ᱱᱚᱣᱟ ᱜᱮ ᱧᱮᱞ ᱨᱮᱱᱟᱜ ᱵᱟᱹᱠᱤ ᱛᱟᱦᱮᱸ ᱫᱚᱦᱚᱜ ᱠᱟᱱᱟ, ᱜᱟᱯᱟ 2 ᱴᱟᱲᱟᱝ ᱚᱠᱛᱚ ᱨᱮ ᱥᱟᱹᱨᱤ ᱛᱮᱜᱮ 34 ᱦᱚᱲ ᱠᱚ ᱟᱲᱟᱜᱮᱫ ᱠᱚᱣᱟ ᱥᱮ ᱵᱟᱝᱜᱮ, ᱱᱚᱣᱟ ᱜᱮ ᱧᱮᱞ ᱨᱮᱱᱟᱜ ᱵᱟᱹᱠᱤ ᱛᱟᱦᱮᱸ ᱠᱟᱱᱟ᱾ ᱥᱮ ᱦᱟᱹᱠᱩ ᱦᱟᱹᱠᱩ ᱨᱮᱴᱚ ᱠᱚ ᱫᱮᱠᱷᱟᱣ ᱠᱟᱱᱟ, ᱱᱚᱣᱟ ᱜᱮ ᱢᱤᱫᱴᱤᱡ ᱢᱟᱨᱟᱝ ᱧᱮᱞ ᱨᱮᱱᱟᱜ ᱛᱟᱦᱮᱸ ᱫᱚᱦᱚᱜ ᱠᱟᱱᱟ᱾ ᱥᱮ ᱱᱚᱣᱟ ᱨᱮ ᱟᱨᱦᱚᱸ ᱢᱤᱫᱴᱟᱝ ᱪᱮᱫ ᱨᱟᱡᱽᱱᱤᱛᱤ ᱪᱟᱞᱟᱜ ᱠᱟᱱᱟ, ᱪᱮᱫ ᱞᱮᱠᱟ ᱯᱚᱞᱤᱴᱤᱠᱥ ᱪᱟᱞᱟᱜ ᱠᱟᱱᱟ, ᱱᱚᱣᱟ ᱦᱚᱸ ᱧᱮᱞ ᱨᱮᱱᱟᱜ ᱵᱟᱹᱠᱤ ᱛᱟᱦᱮᱸ ᱫᱚᱦᱚᱜ ᱠᱟᱱᱟ᱾ ᱟᱹᱰᱤ ᱟᱭᱢᱟ ᱜᱟᱱ ᱠᱩᱠᱞᱤ ᱱᱚᱝᱠᱟ ᱢᱟ ᱨᱟᱠᱟᱵ ᱠᱟᱱᱟ᱾ ᱮᱠᱟᱞ, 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 ᱚᱱᱠᱟ ᱟᱨᱦᱚᱸ ᱥᱩᱡᱳᱜᱽ ᱜᱮ ᱧᱮᱞᱚᱜᱼᱟ᱾ ᱦᱮᱸ᱾ ᱟᱹᱞᱤᱧ ᱱᱚᱣᱟ ᱞᱤᱧ ᱢᱮᱱᱟ, ᱦᱮᱸ᱾ ᱛᱮᱦᱮᱧᱟᱜ ᱱᱚᱣᱟ ᱠᱮᱥ ᱨᱮ ᱡᱩᱫᱤ ᱨᱟᱡᱽᱱᱤᱛᱤ ᱠᱷᱮᱞᱳᱜ ᱠᱟᱱᱟ, ᱟᱹᱞᱤᱧ ᱵᱟᱹᱞᱤᱧ ᱠᱩᱥᱤᱭᱟᱜ ᱠᱟᱱᱟ᱾ ᱨᱟᱡᱽᱱᱤᱛᱤ ᱡᱮ ᱡᱟᱦᱟᱨ ᱯᱷᱟᱭᱫᱟ ᱤᱫᱤ ᱥᱟᱱᱟ ᱠᱚᱣᱟ, ᱟᱹᱞᱤᱧ ᱫᱚ ᱚᱱᱟ ᱫᱚ ᱵᱟᱹᱞᱤᱧ ᱠᱩᱥᱤᱭᱟᱜ ᱠᱟᱱᱟ᱾ ᱢᱮᱱᱠᱷᱟᱱ ᱫᱚ ᱥᱟᱶᱛᱟ ᱨᱮᱱ ᱦᱚᱲ, ᱢᱟᱹᱡᱷᱤ ᱱᱟᱭᱠᱮ, ᱡᱟᱦᱟᱱᱟᱜ ᱢᱟᱹᱡᱷᱤ ᱛᱤᱠᱤᱱ ᱵᱩᱲᱦᱟᱹ ᱵᱩᱲᱦᱤ ᱠᱤᱱ ᱢᱮᱱᱟᱜ ᱟᱠᱟᱫ ᱠᱤᱱᱟ, ᱱᱟᱭᱠᱮ ᱛᱤᱠᱤᱱ ᱢᱮᱱᱟᱜ ᱠᱤᱱᱟ, 34 ᱡᱚᱱ ᱢᱮᱱᱟᱜ ᱟᱠᱟᱫ ᱠᱚᱣᱟ᱾ ᱟᱹᱞᱤᱧᱟᱜ ᱫᱩᱠ ᱫᱚ ᱱᱚᱣᱟ ᱢᱮᱱᱟᱜᱼᱟ, ᱡᱩᱫᱤ ᱱᱚᱣᱟ ᱞᱮᱠᱟᱱᱟᱜ ᱟᱵᱚ ᱥᱚᱢᱟᱡᱽ, ᱢᱟᱱᱮ, ᱨᱟᱡᱽᱱᱤᱛᱤ ᱟᱵᱚᱱ, ᱟᱹᱞᱤᱧ ᱫᱚ ᱱᱚᱝᱠᱟᱱ ᱠᱚᱫᱚ ᱟᱞᱚᱯᱮ ᱥᱩᱨᱩᱜᱼᱟ ᱟᱨ ᱪᱷᱩᱴᱟᱹᱣ ᱟᱞᱚᱯᱮ ᱪᱷᱩᱴᱟᱹᱜ ᱛᱟᱵᱚᱱᱟ᱾ ᱟᱨ ᱱᱚᱣᱟ ᱠᱟᱛᱷᱟ ᱞᱤᱧ ᱢᱮᱱᱟ, ᱩᱱᱤ ᱴᱟᱠᱟᱭ ᱡᱚᱢ ᱠᱮᱫᱟ, ᱦᱟᱹᱱᱤ ᱴᱟᱠᱟᱭ ᱡᱚᱢ ᱠᱮᱫᱟ, ᱱᱚᱣᱟ ᱠᱟᱛᱷᱟ ᱠᱚ ᱟᱞᱚ ᱦᱩᱭᱩᱜ ᱢᱟ ᱛᱟᱵᱚᱱ᱾ ᱟᱵᱚ ᱢᱟᱹᱡᱷᱤ ᱱᱟᱭᱠᱮ ᱠᱚ ᱩᱱᱫᱤᱱ ᱠᱷᱚᱱ ᱱᱮᱦᱚᱨ ᱛᱟᱦᱮᱱ ᱠᱟᱱᱟ ᱡᱮ ᱢᱟ ᱡᱚᱛᱚ ᱵᱚᱱ ᱪᱷᱩᱴᱟᱹᱣᱟ, ᱥᱩᱨᱩᱜ ᱟᱵᱚᱱ, ᱜᱚᱲᱚ ᱟᱵᱚᱱ ᱮᱢᱟ ᱟᱵᱚᱨᱮᱱ ᱢᱟᱹᱡᱷᱤ ᱱᱟᱭᱠᱮ ᱠᱚ ᱟᱵᱚ᱾ ᱮᱠᱟᱞ᱾ ᱚᱱᱟ ᱥᱟᱶᱛᱮ ᱱᱚᱰᱮ ᱵᱚᱱ ᱞᱟᱹᱭ ᱜᱚᱫᱟ, ᱡᱟᱦᱟᱸ ᱥᱩᱫᱟᱢ ᱢᱟᱱᱰᱤ ᱜᱚᱢᱠᱮ ᱛᱤᱠᱤᱱ ᱚᱱᱟ ᱢᱚᱱᱛᱨᱤ ᱠᱤᱱ ᱛᱟᱦᱮᱸ ᱞᱮᱱ, ᱩᱱᱠᱤᱱ ᱠᱤᱱ ᱪᱟᱦᱟᱣ ᱠᱮᱭᱟ, ᱢᱮᱱᱠᱷᱟᱱ ᱫᱚ ᱟᱹᱰᱤ ᱫᱤᱱ ᱨᱮᱜᱮ ᱱᱚᱣᱟ ᱠᱟᱛᱷᱟ ᱥᱚᱢᱟᱫᱷᱟᱱ ᱠᱚᱜᱼᱟ᱾ ᱢᱮᱱᱠᱷᱟᱱ ᱛᱮᱦᱮᱧ ᱩᱱᱠᱤᱱ ᱢᱚᱱᱛᱨᱤ ᱛᱟᱦᱮᱸ ᱛᱩᱞᱩᱡ ᱛᱤᱱᱟᱹᱜ ᱮᱠᱥ ᱢᱚᱱᱛᱨᱤ ᱢᱮᱱᱟᱜ ᱠᱤᱱᱟ, ᱢᱮᱱᱠᱷᱟᱱ ᱩᱱᱠᱤᱱᱟᱜ ᱠᱟᱛᱷᱟ ᱯᱨᱚᱥᱟᱥᱚᱱᱤᱠ ᱵᱟᱝ ᱠᱚ ᱟᱸᱡᱚᱢ ᱞᱮᱫᱟ᱾ ᱛᱤᱱᱟᱹᱜ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱛᱮᱦᱮᱧ ᱱᱚᱣᱟ ᱢᱩᱪᱟᱹᱫ ᱢᱩᱪᱟᱹᱫ ᱚᱠᱛᱮ ᱠᱤᱱ ᱦᱮᱡ ᱟᱠᱟᱱᱟ, ᱛᱚ ᱪᱮᱫ ᱤᱧ ᱞᱟᱹᱭᱟ, ᱪᱮᱫ ᱫᱚ ᱵᱟᱹᱧ ᱞᱟᱹᱭᱟ, ᱢᱚᱪᱟ ᱠᱷᱚᱱᱟᱜ ᱵᱷᱟᱥᱟ ᱦᱚᱸ ᱦᱟᱱᱛᱮ ᱪᱟᱞᱟᱜ ᱠᱟᱱᱟ ᱮᱴᱟᱜ ᱥᱮᱫ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱤᱧ ᱛᱷᱩᱠᱟᱹᱢᱮᱜᱼᱟ᱾ ᱠᱮᱢᱮᱨᱟᱢᱮᱱ ᱡᱳᱜᱮᱱᱫᱨᱚ ᱟᱨ ᱠᱨᱤᱥᱱᱟ ᱥᱟᱶ ᱤᱧ ᱥᱩᱵᱨᱚᱛ᱾ ᱱᱚᱣᱟ